ᱢᱤᱫᱴᱟᱝ ᱩᱪᱷᱟᱹᱱ᱾ ᱟᱵᱚᱭᱤᱡ ᱢᱤᱫ ᱵᱚᱭᱦᱟ ᱡᱤᱭᱚᱱ ᱛᱟᱲᱟᱢ ᱰᱟᱦᱟᱨ ᱨᱮᱱᱟᱜ ᱥᱟᱱᱟᱢ ᱞᱮᱠᱟᱱ ᱟᱱᱟᱴ ᱞᱮᱸᱜᱟᱛᱤ ᱠᱟᱛᱮ ᱵᱷᱟᱨᱚᱛ ᱫᱤᱥᱚᱢ ᱟᱨ ᱟᱵᱚ ᱥᱟᱱᱛᱟᱲ ᱠᱚᱣᱟᱜ ᱢᱟᱹᱱ ᱥᱚᱱᱢᱟᱱ ᱥᱚᱱᱟ ᱟᱨ ᱵᱨᱚᱧᱡᱽ ᱢᱮᱰᱮᱞ ᱧᱟᱢ ᱠᱟᱛᱮ ᱤᱱᱴᱟᱨᱱᱮᱥᱱᱟᱞ ᱞᱮᱵᱮᱞ ᱫᱷᱟᱹᱵᱤᱡ ᱮ ᱤᱫᱤ ᱟᱠᱟᱫᱼᱟ᱾ ᱥᱟᱢᱟᱝ ᱥᱮᱱ ᱟᱨ ᱪᱮᱛᱟᱱ ᱥᱮᱱ ᱨᱟᱠᱟᱵ ᱞᱟᱹᱜᱤᱫ ᱠᱟᱹᱢᱤ ᱟᱠᱟ ᱜᱮ ᱢᱮᱱᱟᱭᱟ᱾ ᱢᱤᱭᱩᱡᱤᱠ ᱟᱨᱴᱤᱥᱴ ᱞᱮᱠᱟᱛᱮ, ᱥᱯᱳᱨᱴᱥ ᱯᱟᱨᱥᱚᱱ ᱞᱮᱠᱟᱛᱮ, ᱥᱟᱶᱦᱮᱫ ᱪᱟᱨᱪᱟ ᱛᱟᱞᱟᱛᱮ ᱟᱨ ᱡᱩᱣᱟᱹᱱ ᱠᱚ ᱢᱳᱴᱤᱵᱷᱮᱥᱚᱱ ᱮᱢ ᱛᱟᱞᱟᱛᱮ ᱥᱟᱶᱛᱟ ᱨᱮ ᱟᱭᱢᱟ ᱮᱱᱮᱢ ᱢᱮᱱᱟᱜ ᱛᱟᱭᱟ᱾ ᱩᱱᱤ ᱡᱟᱦᱟᱸᱭ ᱫᱚᱭ ᱵᱟᱝ ᱠᱟᱱᱟ, ᱥᱩᱢᱚᱱᱛᱚ ᱢᱩᱨᱢᱩ ᱵᱚᱭᱦᱟ ᱠᱟᱱᱟᱭ᱾ ᱵᱟᱰᱟᱭ ᱦᱚᱲ ᱫᱚᱵᱚ ᱵᱟᱰᱟᱭ ᱜᱮᱭᱟ, ᱩᱱᱤᱭᱟᱜ ᱡᱚᱡᱚᱢ ᱡᱟᱸᱜᱟ ᱜᱚᱱᱴᱷᱮ ᱞᱟᱛᱟᱨ ᱠᱷᱚᱱ 2017 ᱥᱟᱞ ᱨᱮ ᱢᱤᱫ ᱮᱠᱥᱤᱰᱮᱱᱴ ᱨᱮ ᱟᱫ ᱥᱟᱹᱨᱤ ᱩᱛᱟᱹᱨ ᱟᱠᱟᱫᱼᱟᱭ᱾ ᱛᱚᱵᱮ ᱛᱮᱦᱮᱧᱟᱜ ᱫᱤᱱ ᱨᱮ ᱩᱱᱤ ᱵᱚᱭᱦᱟ ᱵᱟᱱᱟᱨ ᱦᱤᱯ ᱡᱚᱭᱮᱱᱴ ᱟᱨᱛᱷᱟᱨᱟᱭᱴᱤᱥ ᱟᱡᱟᱨ ᱨᱮ ᱯᱟᱲᱟᱣ ᱟᱠᱟᱱᱟᱭ᱾ ᱰᱟᱠᱛᱟᱨ ᱠᱚᱣᱟᱜ ᱞᱟᱹᱭ ᱚᱝᱥᱟᱨ, ᱵᱟᱱᱟᱨ ᱦᱤᱯ ᱡᱚᱭᱮᱱᱴ ᱨᱮᱱᱟᱜ ᱴᱳᱴᱟᱞ ᱦᱤᱯ ᱨᱤᱯᱞᱮᱥᱢᱮᱱᱴ ᱵᱮᱜᱚᱨ ᱮᱴᱟᱜ ᱩᱯᱟᱹᱭ ᱜᱮ ᱵᱟᱹᱱᱩᱜ ᱟᱱᱟᱝ, ᱟᱨ ᱚᱱᱟ ᱨᱮᱱᱟᱜ ᱠᱷᱚᱨᱚᱪ 7.5 ᱞᱟᱠᱷᱥ ᱞᱮᱠᱟ ᱞᱟᱜᱟᱜ ᱠᱟᱱᱟ, ᱡᱟᱦᱟᱸ ᱫᱚ ᱟᱡ ᱮᱠᱞᱟ ᱛᱮ ᱮᱢ ᱫᱟᱲᱮᱭᱟᱜ ᱞᱮᱠᱟᱱ ᱯᱚᱨᱤᱥᱛᱷᱤᱛᱤ ᱨᱮ ᱵᱟᱹᱱᱩᱜ ᱮᱭᱟ᱾ ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱱᱚᱣᱟ ᱠᱟᱱᱟ, ᱡᱟᱦᱟᱸᱭ ᱠᱚ ᱥᱩᱢᱚᱱᱛᱚ ᱢᱩᱨᱢᱩ ᱵᱚᱭᱦᱟ ᱵᱚ ᱩᱨᱩᱢᱮᱭᱟ, ᱫᱩᱞᱟᱹᱲᱟᱭᱟ, ᱟᱡ ᱤᱫᱤ ᱠᱟᱛᱮ ᱜᱚᱨᱚᱵ ᱵᱚ ᱟᱹᱭᱠᱟᱹᱣᱟ, ᱩᱱᱠᱩ ᱠᱚ ᱴᱷᱮᱱ ᱫᱷᱟᱹᱵᱤᱡ ᱠᱷᱚᱵᱚᱨ ᱥᱮᱴᱮᱨᱚᱜ ᱢᱟ᱾ ᱡᱟᱦᱟᱸᱭ ᱠᱚ ᱜᱚᱲᱚ ᱮᱢ ᱨᱮᱱᱟᱜ ᱫᱟᱲᱮ ᱟᱨ ᱢᱚᱱᱮ ᱢᱮᱱᱟᱜ ᱠᱷᱟᱱ, ᱥᱠᱨᱤᱱ ᱟᱨ ᱰᱤᱥᱠᱨᱤᱯᱥᱚᱱ ᱵᱚᱠᱥ ᱨᱮ ᱮᱢ ᱟᱠᱟᱱ ᱟᱡᱟᱜ ᱜᱮ ᱮᱠᱟᱣᱩᱱᱴ ᱨᱮ ᱠᱟᱹᱣᱰᱤ ᱜᱚᱲᱚ ᱯᱮ ᱮᱢ ᱫᱟᱲᱮᱭᱟᱜ ᱛᱟᱵᱚᱱᱟ᱾ ᱟᱵᱚ ᱥᱟᱶᱛᱟ ᱨᱮ ᱥᱩᱢᱚᱱᱛᱚ ᱢᱩᱨᱢᱩ ᱵᱚᱭᱦᱟ ᱞᱮᱠᱟᱱ ᱯᱷᱟᱭᱴᱟᱨ ᱠᱚᱣᱟᱜ ᱟᱭᱢᱟ ᱞᱟᱹᱠᱛᱤ ᱢᱮᱱᱟᱜᱼᱟ, ᱡᱟᱛᱮ ᱟᱹᱰᱤ ᱩᱥᱟᱹᱨᱟ ᱛᱮ ᱵᱮᱥ ᱨᱩᱣᱟᱹᱲ ᱠᱟᱛᱮ ᱟᱵᱚ ᱠᱚ ᱥᱟᱶᱛᱮ ᱟᱨ ᱠᱚ ᱥᱟᱫᱷᱟᱨᱚᱱ ᱦᱚᱲ ᱠᱚ ᱞᱮᱠᱟ ᱡᱤᱭᱚᱱ ᱠᱷᱟᱸᱰᱟᱣ ᱮ ᱫᱟᱲᱮᱭᱟᱜ ᱢᱟ᱾ ᱡᱚᱦᱟᱨ ᱜᱮ᱾